ᱛᱮᱦᱮᱧ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 20 ᱡᱚᱠᱷᱮᱡ ᱟᱨ 21 ᱡᱚᱠᱷᱮᱡ ᱵᱚᱱ ᱧᱮᱞᱟ᱾ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ᱾ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ 20 ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱠᱟᱥᱢᱟᱨ ᱟᱹᱛᱩ ᱟᱠᱷᱲᱟ ᱨᱮ ᱠᱚᱲᱟ ᱟᱨ ᱠᱩᱲᱤ ᱠᱚ ᱞᱟᱜᱽᱬᱮ ᱠᱚ ᱮᱱᱮᱡ ᱠᱟᱱᱟ᱾ ᱩᱱ ᱡᱚᱦᱚᱜ ᱦᱩᱞᱟᱹᱥᱤ ᱥᱟᱰᱮᱭᱮᱱᱟ᱾ ᱠᱩᱲᱤ ᱠᱚ ᱥᱮᱨᱮᱧ ᱜᱚᱫ ᱠᱮᱫᱼᱟ, ᱪᱮᱫ ᱪᱚ ᱱᱟᱦᱟᱜ ᱪᱮᱠᱟᱜ, ᱪᱮᱫ ᱪᱚ ᱱᱟᱦᱟᱜ ᱵᱟᱝ, ᱟᱜᱟᱢ ᱫᱟᱨᱟᱢ ᱨᱮᱱᱟᱜ ᱠᱟᱛᱷᱟ ᱚᱠᱚᱭ ᱵᱟᱰᱟᱭ ᱠᱮ? ᱱᱤᱛ ᱡᱚᱠᱷᱟ ᱨᱮᱭᱟᱜ ᱱᱤᱛ ᱵᱚ ᱧᱮᱞ ᱡᱚᱝᱟ, ᱮᱱᱮᱡ ᱟᱵᱚ, ᱥᱮᱨᱮᱧ ᱟᱵᱚ, ᱚᱨᱡᱚ ᱨᱮᱫᱚ ᱡᱟᱦᱟᱸᱜ ᱜᱮ᱾ ᱥᱩᱨᱟᱹᱭ, ᱥᱮᱵᱮᱨ ᱥᱮᱵᱮᱨ᱾ ᱟᱫᱚ ᱨᱩ ᱦᱚᱸ ᱮᱦᱚᱵ ᱮᱱᱟ, ᱠᱩᱲᱤ ᱠᱚᱦᱚᱸ ᱥᱮᱨᱮᱧ ᱟᱛᱮ ᱠᱚ ᱮᱱᱮᱡ ᱠᱮᱜᱼᱟ, ᱟᱫᱚ ᱠᱚ ᱛᱷᱤᱨ ᱮᱱᱟ᱾ ᱥᱩᱨᱟᱹᱭ, ᱦᱟᱯᱮ ᱵᱚᱭᱦᱟ, ᱤᱧ ᱯᱟᱹᱨᱤᱧ ᱡᱚᱲᱟᱜᱼᱟ᱾ ᱠᱚᱲᱟ, ᱦᱳᱭ ᱵᱚᱭᱦᱟ, ᱟᱢᱟᱜ ᱵᱟᱝᱠᱷᱟᱱ ᱠᱩᱲᱤ ᱠᱚ ᱵᱟᱠᱚ ᱨᱟᱹᱜᱤᱜᱼᱟ᱾ ᱥᱩᱨᱟᱹᱭ, ᱦᱳᱭ ᱮᱱᱠᱷᱟᱱ, ᱟᱫᱚ ᱯᱟᱥᱮ ᱨᱟᱹᱜᱤ ᱛᱮᱠᱚ ᱫᱟᱞᱤᱧ᱾ ᱠᱩᱲᱤ, ᱥᱩᱨᱟᱹᱭ-ᱭᱟ, ᱵᱷᱟᱹᱜᱤ ᱞᱮᱠᱟᱱᱟᱜ ᱵᱟᱲᱮ, ᱵᱟᱝᱠᱷᱟᱱ ᱵᱟᱞᱮ ᱵᱩᱜᱤᱭᱟᱢᱟ᱾ ᱥᱩᱨᱟᱹᱭ, ᱟᱫᱚ ᱚᱠᱚᱭᱟᱜ ᱤᱧ ᱟᱸᱡᱚᱢᱟ, ᱠᱚᱲᱟ ᱠᱚᱣᱟᱜ ᱪᱮ ᱟᱯᱮᱭᱟᱜ? ᱡᱟᱦᱟᱸᱭᱤᱧ ᱜᱮᱯᱮ, ᱦᱟᱯᱮ᱾ ᱟᱫᱚᱭ ᱥᱮᱨᱮᱧᱮᱜᱼᱟ᱾ ᱞᱟᱜᱽᱬᱮ᱾ ᱮᱨᱟ ᱦᱮᱨᱮᱞ ᱟᱛᱮ, ᱠᱟᱛᱷᱟ ᱜᱚᱴᱟ ᱠᱟᱛᱮ, ᱫᱩᱯᱩᱞᱟᱹᱲ ᱟᱛᱮ ᱜᱮ ᱠᱟᱹᱢᱤ ᱫᱚᱠᱤᱱ ᱠᱟᱹᱢᱤᱭᱟ᱾ ᱛᱟᱭᱚᱢ ᱛᱮᱫᱚ ᱤᱠᱷᱟᱹᱱ ᱠᱟᱹᱢᱤ ᱵᱟᱹᱲᱤᱡᱚᱜ ᱠᱷᱟᱱ ᱦᱮᱨᱮᱞ ᱴᱷᱮᱱ ᱜᱮ ᱮᱨᱟ ᱫᱚ ᱟᱫᱚ ᱫᱚᱥ ᱮ ᱜᱤᱰᱤᱭᱟ᱾ ᱦᱩᱞᱟᱹᱥᱤ ᱥᱟᱰᱮ ᱠᱟᱱᱟ᱾ ᱠᱩᱲᱤ, ᱚᱱᱠᱟ ᱪᱮᱭᱟ? ᱥᱩᱨᱟᱹᱭ, ᱚᱱᱠᱟ ᱵᱟᱝᱠᱷᱟᱱ ᱢᱟᱥᱮ ᱧᱮᱞ ᱯᱮ, ᱫᱤᱥᱚᱢ ᱨᱮ ᱚᱠᱟ ᱞᱮᱠᱟ ᱪᱟᱞᱟᱜ ᱠᱟᱱᱟ᱾ ᱠᱩᱲᱤ, ᱚᱱᱠᱟ ᱫᱚ ᱵᱟᱝᱟ᱾ ᱟᱫᱚ ᱠᱚ ᱛᱮᱞᱟᱭᱮᱜᱼᱟ, ᱟᱫᱚ ᱠᱚ ᱨᱩ ᱜᱚᱫ ᱠᱮᱜᱼᱟ᱾ ᱦᱮᱨᱮᱞ ᱴᱷᱮᱱ ᱜᱮ ᱮᱨᱟ ᱫᱚ, ᱮᱨᱟ ᱴᱷᱮᱱ ᱜᱮ ᱦᱮᱨᱮᱞ ᱫᱚ ᱢᱮᱱᱛᱮ ᱠᱚ ᱢᱮᱱ ᱠᱮᱜᱼᱟ᱾ ᱥᱩᱨᱟᱹᱭ, ᱴᱷᱤᱠ ᱜᱮ, ᱚᱱᱟ ᱛᱮᱜᱮ ᱮᱨᱟ ᱫᱚᱠᱚ ᱞᱟᱜᱟ ᱠᱚᱣᱟ᱾ ᱠᱩᱲᱤ, ᱦᱳᱭ, ᱚᱱᱟ ᱛᱮᱜᱮ ᱟᱫᱚ ᱟᱨᱦᱚᱸ ᱠᱚ ᱯᱟᱸᱡᱟ ᱵᱟᱲᱟ ᱠᱚᱣᱟ᱾ ᱨᱩ ᱮᱦᱚᱵ ᱮᱱᱟ, ᱠᱩᱲᱤ ᱠᱚᱦᱚᱸ ᱥᱮᱨᱮᱧ ᱟᱛᱮ ᱠᱚ ᱮᱱᱮᱡ ᱠᱮᱜᱼᱟ᱾ ᱱᱤᱭᱟᱹ ᱛᱟᱭᱚᱢ ᱵᱚ ᱧᱮᱞᱟ 21 ᱡᱚᱠᱷᱮᱡ᱾ ᱱᱚᱣᱟ ᱨᱮ ᱚᱞ ᱟᱠᱟᱱᱟ, ᱠᱟᱥᱢᱟᱨ ᱟᱹᱛᱩ ᱟᱦᱟᱨ ᱟᱲᱮ ᱞᱟᱛᱟᱨ ᱨᱮ ᱥᱩᱨᱟᱹᱭ ᱰᱟᱹᱨᱤ ᱜᱩᱯᱤ ᱠᱟᱱᱟ ᱟᱨ ᱛᱤᱨᱭᱳᱭ ᱚᱨᱚᱝ ᱡᱚᱝ ᱠᱟᱱᱟ ᱩᱱ ᱡᱚᱦᱚᱜ᱾ ᱥᱩᱨᱟᱹᱭ᱾ ᱦᱤᱧ ᱦᱳ ᱦᱤᱧ, ᱦᱟᱯᱮ ᱛᱚ᱾ ᱟᱫᱚᱭ ᱥᱮᱱ ᱮᱱᱟ ᱵᱤᱠᱤ, ᱠᱷᱟᱹᱧᱪᱤ ᱦᱮᱨᱢᱮᱫ ᱟᱛᱮᱭ ᱦᱮᱡ ᱮᱱᱟ᱾ ᱥᱩᱨᱟᱹᱭ᱾ ᱰᱚᱧᱚᱝ ᱠᱷᱚᱱ, ᱮ ᱦᱟᱛᱚᱢ, ᱦᱟᱯᱮ ᱥᱮ᱾ ᱵᱤᱠᱤ, ᱛᱤᱸᱜᱩ ᱨᱩᱣᱟᱹᱲ ᱠᱟᱛᱮ, ᱦᱮᱸ ᱥᱩᱨᱟᱹᱭ ᱵᱟᱹᱵᱩ᱾ ᱥᱩᱨᱟᱹᱭ, ᱦᱮᱡ ᱠᱟᱛᱮ, ᱚᱠᱟᱛᱮᱢ ᱥᱮᱱᱚᱜ ᱠᱟᱱᱟ? ᱵᱤᱠᱤ, ᱢᱟᱹᱡᱷᱤ ᱠᱚ ᱚᱲᱟᱜ ᱜᱮ᱾ ᱥᱩᱨᱟᱹᱭ, ᱦᱮᱸ, ᱟᱫᱚ ᱫᱤᱱᱩ ᱵᱟᱹᱵᱩ ᱫᱚᱭ ᱚᱠᱟᱭᱮᱱᱟ? ᱵᱤᱠᱤ, ᱵᱟᱫᱚᱞ ᱛᱮ ᱥᱮᱱ ᱟᱠᱟᱱᱟ ᱟᱡ ᱜᱚᱜᱚ ᱛᱮᱠᱚ ᱴᱷᱮᱱ᱾ ᱥᱩᱨᱟᱹᱭ, ᱪᱮᱫ ᱨᱮᱭᱟᱜ? ᱵᱤᱠᱤ, ᱤᱫᱩᱪᱚ ᱵᱟᱹᱵᱩ, ᱢᱮᱛᱟᱭ ᱠᱟᱹᱱᱟᱹᱧ ᱟᱹᱲᱤᱡ ᱥᱤᱛᱩᱝ ᱠᱟᱱᱟ, ᱟᱞᱚ ᱟᱛᱟᱢᱟ, ᱵᱟᱭ ᱵᱟᱛᱟᱣᱟ, ᱥᱮᱱ ᱮᱱ ᱜᱮᱭᱟᱭ ᱟᱨ ᱨᱩᱣᱟᱹᱲ ᱦᱚᱸ ᱵᱟᱭ ᱨᱩᱣᱟᱹᱲ ᱠᱟᱱᱟ᱾ ᱤᱧ ᱢᱟ ᱵᱷᱟᱵᱽᱱᱟ ᱜᱤᱧ ᱵᱩᱡᱷᱟᱹᱣᱮᱜᱼᱟ, ᱚᱱᱟ ᱞᱟᱹᱞᱟᱹᱭ ᱜᱤᱧ ᱥᱮᱱᱚᱜ ᱠᱟᱱᱟ᱾ ᱥᱩᱨᱟᱹᱭ, ᱟᱢ ᱢᱟ ᱵᱟᱹᱦᱩ ᱦᱚᱸ ᱵᱟᱢ ᱧᱟᱢᱟᱭ ᱠᱟᱱ ᱫᱚ᱾ ᱵᱤᱠᱤ, ᱮ ᱵᱟᱹᱵᱩ, ᱵᱟᱹᱦᱩ ᱟᱹᱜᱩ ᱠᱚᱢᱟ ᱮᱱᱛᱮ ᱵᱟᱭ ᱨᱮᱵᱮᱱ ᱫᱚ, ᱟᱫᱚ ᱪᱮᱫ ᱮᱢ ᱢᱮᱛᱟᱭᱟ, ᱟᱹᱲᱤᱥᱚᱜ ᱠᱟᱱ ᱜᱤᱭᱟᱹᱧ᱾ ᱥᱩᱨᱟᱹᱭ, ᱵᱩᱜᱤᱭᱮᱱᱟ, ᱢᱟ ᱟᱫᱚ ᱦᱮᱡ ᱞᱮᱱᱠᱷᱟᱱ ᱜᱮ ᱞᱟᱹᱭ ᱜᱚᱫ ᱟᱹᱧ ᱢᱮ, ᱤᱧᱤᱧ ᱵᱩᱡᱷᱟᱹᱣᱟᱭᱟ᱾ ᱵᱤᱠᱤ, ᱵᱮᱥᱟ ᱵᱟᱵᱟ ᱵᱮᱥᱟ, ᱵᱩᱡᱷᱟᱹᱣᱟᱭ ᱢᱮ, ᱤᱧ ᱵᱩᱰᱷᱤ ᱮᱨᱟ ᱦᱚᱲ ᱟᱹᱰᱤᱧ ᱦᱟᱨᱠᱮᱛᱚᱜ ᱠᱟᱱᱟ᱾ ᱥᱩᱨᱟᱹᱭ, ᱦᱳᱭ ᱫᱩ, ᱟᱞᱚᱢ ᱦᱤᱲᱤᱧᱟ, ᱦᱤᱧ ᱦᱳ ᱦᱤᱧ᱾ ᱟᱫᱚᱭ ᱫᱟᱹᱲᱮᱜᱼᱟ᱾ ᱵᱤᱠᱤ, ᱵᱟᱹᱧ ᱦᱤᱲᱤᱧᱟ ᱵᱟᱹᱵᱩ, ᱵᱟᱹᱧ ᱦᱤᱲᱤᱧᱟ, ᱤᱧ ᱫᱚ ᱵᱟᱹᱦᱩ ᱜᱤᱧ ᱧᱟᱢ ᱠᱟᱱᱟ᱾ ᱟᱫᱚᱭ ᱥᱮᱱ ᱮᱱᱟ᱾ ᱞᱩᱛᱤ ᱟᱨ ᱛᱩᱯᱤ ᱴᱷᱤᱞᱤ ᱦᱮᱨᱢᱮᱫ ᱠᱟᱛᱮ ᱠᱤᱱ ᱦᱮᱡ ᱮᱱᱟ᱾ ᱞᱩᱛᱤ, ᱮᱱᱟ ᱮᱱᱛᱮ, ᱯᱟᱹᱦᱤᱞ ᱞᱟᱸᱫᱟ ᱟᱭ ᱚᱱᱠᱟ ᱜᱮ ᱦᱩᱭᱮᱱᱟ᱾ ᱛᱩᱯᱤ, ᱦᱚᱸᱜᱼᱚ ᱮᱛᱮᱱᱟ, ᱟᱫᱚ ᱪᱮᱫ ᱞᱮᱠᱟ ᱨᱮᱠᱤᱱ ᱮᱦᱚᱵ ᱠᱮᱜᱼᱟ? ᱫᱤᱱᱩ ᱢᱟ ᱵᱟᱭ ᱚᱱᱠᱟᱱ ᱫᱚ᱾ ᱞᱩᱛᱤ, ᱮᱱᱟ ᱫᱩ ᱨᱮᱦᱚᱸ ᱫᱩᱜᱤ ᱢᱟᱹᱭ ᱜᱮᱭ ᱮᱦᱚᱵ ᱟᱠᱟᱫ ᱪᱚ ᱪᱮᱫ ᱪᱚ, ᱚᱱᱟ ᱛᱮᱜᱮ ᱯᱮᱲᱟ ᱠᱚᱢᱟ ᱵᱟᱭ ᱠᱩᱥᱤᱭᱟᱠᱚ᱾ ᱟᱫᱚ ᱫᱟᱜ ᱛᱮᱠᱤᱱ ᱟᱬᱜᱚᱱ ᱠᱟᱱᱟ᱾ ᱛᱩᱯᱤ, ᱦᱳᱭ ᱜᱮᱪᱚ ᱪᱮᱫ ᱪᱚ, ᱮᱱᱛᱮ ᱟᱹᱰᱤ ᱵᱟᱝ ᱴᱷᱤᱠᱮᱱᱟ, ᱟᱹᱰᱤ ᱦᱚᱲ ᱠᱚ ᱵᱟᱰᱟᱭ ᱜᱚᱫ ᱠᱮᱜᱼᱟ᱾ ᱞᱩᱛᱤ, ᱦᱚᱸᱜᱼᱚ, ᱮᱱᱛᱮ ᱠᱚᱲᱟ ᱠᱚᱦᱚᱸ ᱠᱚ ᱵᱟᱰᱟᱭ ᱜᱚᱫ ᱠᱮᱜᱼᱟ, ᱱᱩᱱᱟᱹ ᱮᱢᱟᱱ ᱟᱹᱲᱤᱡ ᱠᱚ ᱮᱫᱨᱮᱜ ᱠᱟᱱᱟ᱾ ᱛᱩᱯᱤ, ᱮᱱᱟ ᱦᱟᱹᱱᱤ ᱨᱩᱯᱤ ᱫᱟᱨᱟᱭ ᱠᱟᱱᱟ᱾ ᱞᱩᱛᱤ, ᱦᱳᱭ, ᱦᱟᱯᱮ ᱥᱮᱞᱟᱝ ᱠᱩᱞᱤ ᱮᱭᱟ ᱱᱟᱦᱟᱜ᱾ ᱛᱩᱯᱤ, ᱮᱱᱟ ᱵᱟᱭ ᱵᱟᱰᱟᱭ ᱠᱷᱟᱱ ᱵᱟᱞᱟᱝ ᱞᱟᱹᱭᱟ᱾ ᱞᱩᱛᱤ, ᱦᱳᱭ, ᱡᱟᱦᱟᱸ ᱞᱮᱠᱟᱛᱮ ᱱᱟᱦᱟᱜ ᱞᱟᱝ ᱮᱦᱚᱵᱟ᱾ ᱟᱫᱚ ᱢᱚᱪᱟ ᱢᱚᱪᱟ ᱪᱮᱫ ᱠᱚᱪᱚ ᱠᱤᱱ ᱠᱷᱟᱭ ᱠᱷᱚᱭᱚᱜ ᱠᱟᱱᱟ᱾ ᱨᱩᱯᱤ ᱴᱷᱤᱞᱤ ᱟᱛᱮ ᱦᱮᱡ ᱮᱱᱟ᱾ ᱛᱩᱯᱤ, ᱪᱮᱞᱮ ᱫᱟᱹᱭ, ᱫᱩᱜᱤ ᱢᱟᱹᱭ ᱫᱚ ᱨᱩᱯᱤ, ᱚᱲᱟᱜ ᱨᱮᱜᱮ ᱪᱮᱫ ᱠᱚᱪᱚᱭ ᱠᱟᱹᱢᱤ ᱠᱟᱱᱟ ᱛᱩᱯᱤ᱾ ᱱᱮᱛᱟᱨ ᱫᱚ ᱯᱟᱞᱮᱱ ᱵᱷᱟᱹᱜᱤ ᱫᱚ ᱵᱟᱭ ᱜᱟᱛᱮᱜ ᱠᱟᱱᱟ᱾ ᱨᱩᱯᱤ, ᱜᱟᱛᱮᱜ ᱠᱟᱱ ᱜᱮᱭᱟᱭ ᱡᱟᱣ ᱞᱮᱠᱟ ᱜᱮ᱾ ᱛᱩᱯᱤ, ᱦᱮᱸ, ᱟᱫᱚ ᱪᱮᱫ ᱠᱚᱭ ᱞᱟᱹᱭ ᱵᱟᱲᱟᱭᱟ ᱪᱮ ᱵᱟᱝ ᱜᱮ? ᱨᱩᱯᱤ, ᱵᱟᱝ ᱜᱮ, ᱪᱮᱫ ᱦᱚᱸ ᱵᱟᱭ ᱞᱟᱹᱭ ᱟᱠᱟᱫᱼᱟ᱾ ᱛᱩᱯᱤ, ᱦᱮᱸ, ᱟᱫᱚ ᱫᱤᱱᱩ ᱫᱚ ᱱᱮᱛᱟᱨ ᱫᱚ ᱦᱤᱡᱩᱜ ᱠᱟᱱᱟ ᱪᱮ ᱵᱟᱝᱟ? ᱨᱩᱯᱤ, ᱦᱮᱸ, ᱵᱩᱡᱷᱟᱹᱣ ᱠᱮᱜᱼᱟᱹᱧ, ᱟᱹᱵᱤᱱ ᱫᱚ ᱚᱱᱟ ᱜᱮᱵᱤᱱ ᱠᱩᱞᱤ ᱛᱩᱫ ᱡᱚᱝ ᱠᱟᱱᱟ᱾ ᱠᱷᱟᱹᱞᱤᱭᱟᱜ ᱛᱮ ᱚᱱᱠᱟ ᱫᱚ ᱟᱞᱚᱵᱤᱱ ᱨᱚᱲ ᱵᱟᱲᱟᱭᱟ᱾ ᱮᱱᱛᱮ ᱚᱱᱠᱟ ᱫᱚ ᱵᱟᱝᱟ᱾ ᱫᱩᱜᱤ ᱢᱟᱹᱭ ᱯᱚᱨᱟᱭᱱᱤ ᱵᱟᱦᱟᱭ ᱛᱤᱭᱩᱜᱮᱫ ᱛᱟᱦᱮᱸᱫ, ᱟᱫᱚ ᱚᱛᱮ ᱵᱟᱭ ᱚᱰᱚᱠ ᱫᱟᱲᱮᱭᱟᱜ ᱠᱟᱱᱟ᱾ ᱚᱱᱟ ᱛᱟᱠ ᱨᱮ ᱫᱤᱱᱩ ᱦᱚᱸ ᱟᱠᱚ ᱚᱲᱟᱜ ᱛᱮ ᱥᱮᱱᱚᱜ ᱠᱟᱱᱟ᱾ ᱱᱩᱭᱮ ᱧᱮᱞ ᱠᱮᱫᱮᱭᱟ, ᱩᱢᱵᱩᱜ ᱩᱢᱵᱩᱜ ᱠᱟᱱᱟᱭ᱾ ᱟᱫᱚᱭ ᱚᱨ ᱛᱩᱫ ᱠᱮᱫᱮᱭᱟ᱾ ᱟᱨ ᱡᱟᱦᱟᱱᱟᱜ ᱠᱚᱫᱚ ᱵᱟᱝ ᱜᱮ, ᱚᱱᱠᱟ ᱫᱚ ᱟᱞᱚᱵᱤᱱ ᱞᱟᱹᱭ ᱵᱟᱲᱟᱭᱟ, ᱵᱟᱝᱠᱷᱟᱱ ᱠᱚ ᱜᱚᱡ ᱩᱛᱟᱹᱨ ᱵᱤᱱᱟ᱾ ᱛᱩᱯᱤ, ᱤᱧ ᱫᱚ ᱵᱟᱹᱧ ᱞᱟᱹᱭ ᱵᱟᱲᱟ ᱟᱠᱟᱫᱼᱟ, ᱱᱩᱭ ᱜᱮ ᱞᱟᱹᱭᱟᱹᱧ ᱠᱟᱱ ᱛᱤᱧ ᱠᱩᱞᱤ ᱜᱚᱫ ᱡᱚᱝ ᱠᱟᱱᱟ᱾ ᱞᱩᱛᱤ, ᱤᱧ ᱦᱚᱸ ᱵᱟᱹᱧ ᱞᱟᱹᱭ ᱵᱟᱲᱟ ᱟᱠᱟᱫᱼᱟ, ᱦᱤᱛᱤ ᱵᱩᱰᱷᱤ ᱜᱮ᱾ ᱨᱩᱯᱤ, ᱦᱤᱛᱤ ᱵᱩᱰᱷᱤ ᱦᱚᱸ ᱟᱨ ᱟᱢ ᱦᱚᱸ, ᱮᱱᱛᱮ ᱱᱚᱝᱠᱟ ᱫᱚ ᱵᱟᱝ ᱵᱩᱜᱤᱭᱟ᱾ ᱛᱩᱯᱤ, ᱮᱱᱟ ᱥᱩᱨᱟᱹᱭ ᱫᱟᱨᱟᱭ ᱠᱟᱱᱟ᱾ ᱟᱫᱚ ᱢᱚᱪᱟ ᱢᱚᱪᱟ ᱠᱚ ᱠᱷᱟᱭ ᱡᱚᱝ ᱠᱟᱱᱟ᱾ ᱥᱩᱨᱟᱹᱭ ᱦᱮᱡ ᱠᱟᱛᱮ, ᱪᱮᱫ ᱯᱮ ᱠᱷᱟᱭ ᱠᱷᱚᱭᱮᱜᱼᱟ? ᱛᱩᱯᱤ, ᱪᱮᱫ ᱦᱚᱸᱭᱟ ᱵᱟᱝ ᱜᱮ, ᱥᱮᱨᱮᱧ ᱠᱟᱛᱷᱟ ᱠᱚᱜᱮ᱾ ᱢᱟᱥᱮ ᱢᱤᱫᱴᱟᱝ ᱥᱮᱨᱮᱧ ᱟᱞᱮ ᱢᱮ, ᱮᱱᱛᱮ ᱟᱹᱰᱤ ᱵᱷᱚᱲᱚᱠᱮᱢ ᱥᱮᱨᱮᱧᱟ᱾ ᱥᱩᱨᱟᱹᱭ, ᱠᱩᱥᱤᱭᱟᱜᱼᱟ ᱯᱮ? ᱛᱩᱯᱤ, ᱥᱮᱨᱮᱧ ᱞᱮᱢ ᱥᱮ᱾ ᱥᱩᱨᱟᱹᱭ, ᱦᱳᱭ᱾ ᱮᱱᱫᱚ ᱟᱫᱚᱭ ᱥᱮᱨᱮᱧ ᱜᱚᱫ ᱠᱮᱜᱼᱟ᱾ ᱞᱟᱜᱽᱬᱮ ᱛᱤᱨᱭᱳ ᱨᱟᱹᱲ᱾ ᱥᱮᱨᱮᱧ ᱥᱮᱨᱮᱧ ᱛᱩᱭᱩ ᱫᱮᱨᱮᱧ, ᱥᱮᱨᱮᱧ ᱥᱮᱨᱮᱧ ᱥᱮᱛᱟ ᱫᱮᱨᱮᱧ, ᱠᱩᱲᱤ ᱠᱚ ᱢᱚᱪᱟ ᱨᱮ ᱦᱟᱭ ᱨᱮ ᱯᱟᱲ ᱯᱟᱲᱟᱣᱮᱱ᱾ ᱦᱟᱭ ᱥᱩᱭ ᱠᱚ ᱢᱮᱞᱚᱫ ᱠᱮᱫ, ᱠᱷᱟᱭ ᱠᱷᱚᱭ ᱠᱚ ᱠᱟᱛᱷᱟ ᱠᱮᱫ, ᱢᱚᱪᱟ ᱨᱮ ᱤᱡ ᱡᱚᱫ ᱟᱠᱚ ᱯᱮ, ᱮᱱ ᱮᱱᱟᱝ ᱠᱚ ᱵᱮᱥᱚᱜ᱾ ᱛᱩᱯᱤ, ᱪᱷᱤ ᱭᱟ ᱪᱷᱤ, ᱟᱢ ᱥᱩᱨᱟᱹᱭ ᱯᱷᱩᱨᱟᱹᱭ, ᱱᱚᱝᱠᱟ ᱟᱞᱚᱢ ᱥᱮᱨᱮᱧ ᱟᱞᱮᱭᱟ, ᱵᱟᱝᱠᱷᱟᱱ ᱞᱮ ᱡᱚᱢ ᱩᱛᱟᱹᱨ ᱢᱮᱭᱟ᱾ ᱥᱩᱨᱟᱹᱭ, ᱡᱚᱢᱤᱧᱟ ᱯᱮ? ᱛᱩᱯᱤ, ᱡᱚᱢ ᱢᱮ ᱵᱟᱝᱠᱷᱟᱱ ᱞᱮ᱾ ᱟᱢ ᱥᱩᱨᱟᱹᱭ ᱯᱩᱨᱟᱹᱭ ᱫᱚ᱾ ᱥᱩᱨᱟᱹᱭ, ᱡᱚᱢᱤᱧ ᱯᱮ᱾ ᱟᱫᱚᱭ ᱥᱮᱨᱮᱧ ᱜᱚᱫ ᱠᱮᱜᱼᱟ᱾ ᱛᱤᱨᱭᱳ ᱨᱟᱹᱲ ᱞᱟᱜᱽᱬᱮ᱾ ᱡᱚᱢ ᱡᱚᱢ ᱡᱤᱞ ᱡᱚᱢ, ᱡᱚᱢ ᱡᱚᱢ ᱡᱟᱝ ᱡᱚᱢ, ᱠᱩᱲᱤ ᱠᱚ ᱰᱟᱹᱱ ᱜᱮᱭᱟ, ᱦᱟᱭ ᱨᱮ ᱠᱚᱲᱟ ᱠᱚ ᱡᱚᱢ ᱠᱚᱣᱟ᱾ ᱡᱤᱞ ᱫᱚᱠᱚ ᱛᱚᱜᱚᱡᱟ, ᱡᱟᱝ ᱫᱚᱠᱚ ᱪᱚᱯᱚᱡᱟ, ᱩᱱᱟᱹᱝ ᱜᱮ ᱥᱤᱵᱤᱞ ᱠᱚᱣᱟ, ᱤᱡ ᱦᱚᱸ ᱤᱡ ᱠᱚ ᱡᱚᱢᱟ᱾ ᱛᱩᱯᱤ, ᱪᱷᱤ, ᱟᱢ ᱪᱟᱜᱟᱲ ᱵᱷᱩᱣᱟᱹᱝ ᱥᱩᱨᱟᱹᱭ ᱥᱟᱶ ᱫᱚ ᱵᱟᱝ ᱜᱟᱯᱟᱱᱟ᱾ ᱫᱮᱞᱟ ᱵᱚᱱ᱾ ᱟᱫᱚ ᱫᱟᱜ ᱞᱩ ᱟᱛᱮ ᱠᱚ ᱥᱮᱱᱚᱜ ᱠᱟᱱᱟ᱾ ᱥᱩᱨᱟᱹᱭ, ᱵᱮᱵᱮ ᱵᱮᱵᱮ ᱰᱤᱨ ᱵᱮᱵᱮ᱾ ᱟᱫᱚ ᱛᱤᱨᱭᱳᱭ ᱚᱨᱚᱝ ᱡᱚᱝ ᱠᱟᱱᱟ᱾ ᱠᱩᱲᱤ ᱠᱚᱫᱚ ᱠᱚ ᱫᱟᱱᱟᱝ ᱮᱱᱟ᱾ ᱠᱟᱹᱥᱩ, ᱪᱟᱹᱣᱠᱤ, ᱵᱤᱱ ᱯᱚᱥᱟ ᱠᱟᱛᱮ ᱟᱨ ᱱᱩᱱᱟᱹ ᱪᱚᱨᱮ ᱛᱮᱠᱚ ᱠᱚ ᱦᱮᱡ ᱮᱱᱟ ᱩᱢᱩᱜ᱾ ᱠᱟᱹᱥᱩ, ᱪᱮᱞᱮ ᱦᱳ ᱥᱩᱨᱟᱹᱭ, ᱟᱹᱰᱤᱢ ᱜᱷᱩᱞ ᱞᱮᱫ ᱠᱚᱣᱟ, ᱧᱤᱨ ᱚᱪᱚ ᱠᱮᱫ ᱠᱚᱣᱟᱢ᱾ ᱦᱳᱭ ᱦᱳ᱾ ᱥᱩᱨᱟᱹᱭ, ᱦᱳᱭ ᱦᱳ, ᱪᱤᱥ ᱦᱟᱹᱱᱠᱩ, ᱦᱤᱧ ᱦᱳ, ᱰᱟᱹᱝᱨᱤ ᱦᱚᱸᱠᱚ ᱧᱤᱨ ᱠᱟᱱ ᱛᱤᱧ ᱫᱚ ᱦᱳ᱾ ᱟᱫᱚᱭ ᱫᱟᱹᱲ ᱠᱮᱜᱼᱟ᱾ ᱠᱟᱹᱥᱩ, ᱦᱳᱭ ᱫᱩ ᱫᱟᱹᱲ ᱢᱮ᱾ ᱥᱩᱨᱟᱹᱭ, ᱠᱟᱹᱥᱩ ᱦᱳ, ᱟᱢ ᱫᱚᱢ ᱪᱟᱹᱣᱠᱤᱫᱟᱨ ᱠᱟᱱᱟ, ᱚᱱᱟᱛᱮ ᱠᱩᱞᱤᱭᱮᱫ ᱢᱮᱭᱟ᱾ ᱫᱤᱱᱩ ᱦᱚᱲ ᱚᱱᱠᱟᱱ ᱛᱟᱠ ᱨᱮᱞᱮ ᱧᱟᱢ ᱟᱠᱟᱫᱮ ᱠᱷᱟᱱ ᱵᱟᱞᱮ ᱵᱟᱹᱜᱤᱭᱮᱭᱟ᱾ ᱴᱷᱤᱠ ᱩᱛᱟᱹᱨᱮᱭᱟᱞᱮ᱾ ᱚᱱᱟᱜᱮ ᱯᱟᱪᱮ ᱵᱟᱹᱲᱤᱡᱚᱜ᱾ ᱠᱟᱹᱥᱩ, ᱮᱛᱮ ᱦᱳ, ᱱᱩᱭ ᱦᱚᱲ ᱢᱟ ᱢᱮᱱᱠᱷᱟᱱ ᱚᱱᱠᱟ ᱢᱟ ᱵᱟᱭ ᱟᱴᱠᱟᱨᱚᱜ ᱫᱚ᱾ ᱟᱫᱚ ᱫᱟᱜ ᱨᱮᱭ ᱟᱬᱜᱚᱱ ᱠᱟᱱᱟ᱾ ᱥᱩᱨᱟᱹᱭ, ᱵᱟᱝ ᱜᱮ ᱦᱳ, ᱟᱢ ᱵᱟᱢ ᱵᱟᱰᱟᱭᱟ, ᱱᱮᱛᱟᱨ ᱢᱟ ᱟᱡ ᱜᱮᱭ ᱛᱟᱞᱟ ᱚᱲᱟᱜᱚᱜ ᱠᱟᱱ᱾ ᱢᱟᱹᱡᱷᱤ ᱦᱚᱸ ᱪᱮᱫ ᱮᱢ ᱢᱮᱛᱟᱭᱟ, ᱵᱩᱜᱤ ᱛᱟᱭ ᱵᱟᱹᱲᱤᱡ ᱛᱟᱭ, ᱩᱱᱤ ᱫᱚᱭ ᱫᱩᱞᱟᱹᱲᱤ ᱜᱮᱭᱟ᱾ ᱟᱨ ᱟᱞᱮ ᱜᱩᱥᱴᱤ ᱨᱤᱱ ᱦᱚᱲ ᱩᱱᱫᱤᱱ ᱠᱷᱚᱱ ᱢᱮᱱᱟᱜ ᱞᱮᱭᱟ, ᱟᱞᱮ ᱫᱚ ᱮᱴᱟᱜ ᱦᱚᱲ ᱞᱮᱠᱟ ᱜᱮ ᱟᱴᱠᱟᱨ ᱞᱮᱭᱟ᱾ ᱚᱱᱟ ᱛᱮᱜᱮ ᱩᱱᱤ ᱦᱚᱸᱭ ᱚᱱᱠᱟᱜ ᱠᱟᱱᱟ, ᱵᱟᱝᱠᱷᱟᱱ ᱦᱩᱱᱟᱹᱝ᱾ ᱪᱚᱨᱮ, ᱮ ᱦᱳ, ᱱᱚᱣᱟ ᱫᱚ ᱥᱩᱨᱟᱹᱭᱟᱜ ᱥᱮᱨᱮᱧ ᱞᱮᱠᱟᱱ ᱠᱟᱛᱷᱟ ᱦᱩᱭ ᱟᱠᱟᱱᱟ᱾ ᱦᱟᱯᱮ ᱦᱟᱸᱜ, ᱚᱠᱟ ᱞᱮᱠᱟ ᱪᱚ ᱵᱟᱹᱧ ᱩᱭᱦᱟᱹᱨᱮᱜᱼᱟ᱾ ᱥᱩᱨᱟᱹᱭ ᱧᱮᱞ ᱧᱟᱢ ᱠᱟᱛᱮ, ᱮ ᱵᱚᱭᱦᱟ ᱥᱩᱨᱟᱹᱭ, ᱫᱮᱞᱟ ᱥᱮ ᱦᱮᱡ ᱞᱮᱱ ᱢᱮ᱾ ᱠᱟᱹᱥᱩ, ᱮᱛᱮ ᱦᱳ, ᱟᱫᱚ ᱢᱟᱹᱡᱷᱤ ᱛᱤᱠᱤᱱ ᱦᱚᱸᱠᱤᱱ ᱟᱸᱡᱚᱢ ᱛᱤᱭᱳᱜ ᱟᱠᱟᱫᱼᱟ ᱱᱚᱣᱟ ᱠᱟᱛᱷᱟ? ᱱᱩᱱᱟᱹ, ᱵᱟᱝ ᱯᱟᱞᱮᱱ, ᱟᱨ ᱢᱟᱹᱡᱷᱤ ᱛᱮᱠᱚ ᱢᱟ ᱚᱱᱟ ᱢᱟᱲᱟᱝ ᱨᱮᱜᱮ ᱠᱚ ᱥᱮᱱ ᱟᱠᱟᱱᱟ᱾ ᱠᱟᱹᱥᱩ, ᱦᱮᱸ, ᱮᱱᱫᱚ ᱟᱹᱣᱨᱤ ᱨᱮᱫᱚ ᱱᱚᱣᱟ ᱠᱟᱛᱷᱟ ᱫᱚ ᱟᱞᱚᱯᱮ ᱚᱴᱮᱞᱟ, ᱥᱟᱵ ᱞᱮᱠᱷᱟᱱ ᱯᱮ ᱮᱱ ᱠᱟᱛᱮ᱾ ᱟᱫᱚᱭ ᱟᱹᱨᱩᱵ ᱵᱟᱲᱟᱜ ᱠᱟᱱᱟ᱾ ᱥᱩᱨᱟᱹᱭ ᱦᱮᱡ ᱠᱟᱛᱮ, ᱪᱮᱫ ᱠᱟᱛᱷᱟ ᱵᱚᱭᱦᱟ? ᱪᱚᱨᱮ, ᱮ ᱵᱚᱭᱦᱟ, ᱢᱟᱥᱮ ᱚᱱᱟ ᱯᱮᱲᱟ ᱟᱭ ᱯᱮᱲᱟ ᱟᱭ ᱛᱟᱞᱟ ᱚᱲᱟᱜᱚᱜ ᱟᱭ, ᱚᱱᱟ ᱥᱮᱨᱮᱧ ᱞᱮᱢ ᱛᱟᱵᱚᱱ, ᱪᱟᱹᱣᱠᱤᱫᱟᱨᱮ ᱟᱸᱡᱚᱢᱟ᱾ ᱠᱟᱹᱥᱩ, ᱦᱳᱭ, ᱢᱟᱥᱮᱧ ᱟᱸᱡᱚᱢ ᱞᱮᱜᱮ᱾ ᱥᱩᱨᱟᱹᱭ ᱮᱛᱷᱮᱢ ᱵᱟᱲᱟ ᱠᱟᱛᱮ ᱟᱫᱚᱭ ᱮᱦᱚᱵ ᱠᱮᱫᱼᱟ ᱛᱤᱨᱭᱳ ᱨᱟᱹᱲ ᱞᱟᱜᱽᱬᱮ᱾ ᱟᱯᱚᱱ ᱦᱚᱲᱮ ᱵᱟᱝ ᱠᱟᱱᱟ, ᱢᱮᱱᱠᱷᱟᱱᱮ ᱯᱮᱲᱟᱜ ᱠᱟᱱᱟ, ᱩᱱᱤ ᱦᱚᱲᱟᱜ ᱫᱚ ᱵᱟᱹᱵᱩ ᱯᱷᱤᱠᱤᱨ ᱮᱴᱟᱜ ᱜᱮ᱾ ᱯᱮᱲᱟᱜ ᱟᱭ, ᱯᱮᱲᱟᱜ ᱟᱭ, ᱛᱟᱞᱟ ᱚᱲᱟᱜᱚᱜ ᱟᱭ, ᱛᱟᱠ ᱮ ᱧᱟᱢ ᱞᱮᱠᱷᱟᱱ ᱟᱫᱚᱭ ᱵᱤᱧ ᱵᱚᱦᱚᱜᱚᱜ᱾ ᱪᱚᱨᱮ, ᱱᱩᱱᱟᱹ ᱥᱟᱶ, ᱦᱚᱸᱜᱼᱚ ᱚᱱᱮ ᱚᱱᱠᱟ ᱜᱮ ᱚᱱᱟ ᱠᱟᱛᱷᱟ ᱦᱚᱸ᱾ ᱴᱷᱤᱠ ᱟᱪᱷᱮ ᱵᱟᱝᱟ ᱢᱟᱥᱮ? ᱠᱟᱹᱥᱩ, ᱴᱷᱤᱠ ᱜᱮᱭᱟ, ᱦᱮᱸ ᱠᱷᱟᱱ ᱦᱚᱸ ᱜᱮᱪᱚ᱾ ᱥᱩᱨᱟᱹᱭ, ᱪᱮᱫ ᱠᱟᱛᱷᱟ? ᱤᱧ ᱢᱟ ᱵᱟᱹᱧ ᱵᱩᱡᱽ ᱞᱮᱫ ᱫᱚ᱾ ᱠᱟᱹᱥᱩ, ᱦᱮᱸ, ᱵᱩᱜᱤ ᱠᱟᱛᱷᱟ ᱜᱮ, ᱢᱮᱱ ᱫᱚ ᱯᱟᱞᱮ ᱱᱚᱝᱠᱟ ᱦᱩᱭᱩᱜ ᱠᱟᱱ ᱜᱮᱭᱟ᱾ ᱥᱩᱨᱟᱹᱭ, ᱦᱳᱭ ᱜᱮ, ᱚᱱᱟ ᱛᱮᱜᱮ ᱤᱧ ᱢᱟ ᱚᱱᱠᱟᱧ ᱥᱮᱨᱮᱧ, ᱢᱮᱱᱠᱷᱟᱱ ᱱᱚᱝᱠᱟ ᱦᱚᱸᱠᱚ ᱢᱮᱱᱟ᱾ ᱟᱫᱚᱭ ᱥᱮᱨᱮᱧ ᱜᱚᱫ ᱠᱮᱜᱼᱟ᱾ ᱱᱩᱭ ᱫᱚ ᱟᱞᱮᱭᱤᱡ ᱚᱲᱟᱜ ᱨᱤᱱᱤᱡ ᱦᱚᱲ, ᱚᱱᱠᱟ ᱢᱮᱱᱛᱮ ᱦᱚᱸ ᱵᱟᱹᱵᱩ, ᱩᱱᱤ ᱟᱞᱚᱢ ᱟᱸᱥᱟᱭ᱾ ᱱᱚᱝᱠᱟ ᱦᱚᱸ ᱢᱮᱱᱟᱜᱼᱟ, ᱮᱴᱟᱜ ᱦᱚᱲᱮ ᱜᱟᱱᱚᱜᱼᱟ, ᱮᱱᱦᱚᱸ ᱚᱲᱟᱜ ᱨᱤᱱᱤᱡ ᱦᱚᱲ ᱫᱚ ᱵᱟᱭ ᱜᱟᱱᱚᱜᱼᱟ᱾ ᱢᱟ ᱮᱱᱠᱷᱟᱱ ᱛᱮᱦᱮᱧ ᱱᱚᱰᱮ ᱵᱟᱨᱭᱟ ᱡᱚᱠᱷᱮᱡ, 20 ᱡᱚᱠᱷᱮᱡ ᱟᱨ 21 ᱡᱚᱠᱷᱮᱡ ᱥᱟᱹᱛ ᱮᱱᱟ᱾ ᱛᱮᱦᱮᱧ ᱫᱚ ᱱᱤᱱᱟᱹᱝ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾